ᱡᱚᱦᱟᱨ ᱜᱮ ᱜᱟᱛᱮ ᱠᱚ, ᱧᱮᱞ ᱫᱟᱯᱮ ᱱᱚᱰᱮ ᱫᱚ ᱮᱸᱫᱮᱴᱟᱹᱲᱤ ᱵᱤᱫᱩ ᱪᱟᱸᱫᱟᱱ ᱯᱩᱡᱟ ᱥᱳᱥᱟᱭᱴᱤ ᱠᱟᱱᱟ᱾ ᱛᱚ ᱫᱮᱞᱟ ᱵᱚᱱ ᱱᱚᱣᱟ ᱮᱸᱫᱮᱴᱟᱹᱲᱤ ᱵᱤᱫᱩ ᱪᱟᱸᱫᱟᱱ ᱯᱩᱡᱟ ᱥᱳᱥᱟᱭᱴᱤ ᱨᱮᱱ ᱥᱚᱵᱷᱟᱯᱚᱛᱤ ᱥᱟᱶᱛᱮ ᱵᱟᱨ ᱯᱮ ᱠᱟᱛᱷᱟ ᱵᱚᱱ ᱨᱚᱯᱚᱲᱚᱜᱼᱟ᱾ ᱛᱚ ᱪᱮᱫ ᱞᱮᱠᱟ ᱜᱚᱢᱠᱮ, ᱵᱟᱨ ᱯᱮ ᱠᱟᱛᱷᱟ ᱱᱚᱰᱮᱱᱟᱜ ᱯᱩᱡᱟ ᱵᱟᱨᱮᱛᱮ ᱞᱟᱹᱭ ᱠᱚᱵᱮᱱ᱾ ᱟᱹᱞᱤᱧᱟᱜ ᱧᱩᱛᱩᱢ ᱫᱚ ᱪᱳᱭᱛᱚᱱᱱᱚ ᱢᱟᱨᱟᱱᱰᱤ, ᱟᱨ ᱠᱟᱹᱢᱤ ᱞᱮᱠᱟ ᱛᱮᱫᱚ ᱱᱚᱣᱟ ᱡᱷᱟᱞᱫᱟ 2 ᱨᱮᱱ ᱥᱮᱸᱜᱮᱞ ᱵᱤᱰᱤᱳ ᱞᱤᱧ ᱠᱟᱹᱢᱤᱭᱮᱫᱟ, ᱟᱨ ᱱᱚᱣᱟ ᱛᱮᱦᱮᱧ ᱱᱚᱣᱟ ᱵᱤᱫᱩ ᱪᱟᱸᱫᱟᱱ ᱡᱟᱦᱟᱸ ᱱᱚᱣᱟ ᱥᱳᱥᱟᱭᱴᱤ ᱨᱮᱱ ᱫᱚ ᱥᱚᱦᱚ ᱥᱚᱵᱷᱟᱯᱚᱛᱤ ᱠᱟᱱᱟᱞᱤᱧ᱾ ᱛᱮᱦᱮᱧ ᱫᱚ 24 ᱯᱷᱮᱵᱽᱨᱩᱣᱟᱨᱤ, ᱢᱟᱜᱽ ᱠᱩᱱᱟᱹᱢᱤ, ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱ ᱛᱟᱵᱚᱱᱟ᱾ ᱟᱫᱚ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱨᱮ ᱥᱟᱱᱟᱢ ᱢᱟᱹᱭ ᱛᱟᱠᱚ ᱟᱨ ᱵᱤᱴᱤ ᱛᱟᱠᱚ ᱟᱨ ᱫᱟᱫᱟ ᱛᱟᱠᱚ ᱟᱨ ᱵᱟᱵᱟ ᱛᱟᱠᱚ ᱟᱨ ᱟᱭᱳ ᱛᱟᱠᱚ ᱡᱚᱛᱚ ᱵᱚᱱ ᱦᱮᱡ ᱟᱠᱟᱱᱟ᱾ ᱟᱨ ᱛᱤᱦᱤᱧ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ ᱟᱵᱚ ᱥᱟᱱᱛᱟᱲ ᱦᱚᱲᱟᱜ ᱠᱟᱱ ᱜᱮᱭᱟ᱾ ᱡᱟᱦᱟᱸ ᱡᱮᱢᱚᱱ ᱱᱩᱠᱩ ᱪᱷᱟᱹᱛᱤᱠ ᱦᱚᱲ ᱠᱚ ᱥᱚᱨᱚᱥᱚᱛᱤ ᱵᱚᱸᱜᱟ ᱵᱩᱨᱩ ᱠᱚ ᱵᱚᱸᱜᱟ ᱵᱩᱨᱩᱜ ᱠᱟᱱ ᱞᱮᱠᱟ, ᱟᱵᱚᱣᱟᱜ ᱦᱚᱸ ᱟᱞᱟᱜᱽ ᱛᱮ ᱵᱷᱮᱜᱟᱨ ᱞᱮᱠᱟᱜᱮ ᱟᱵᱚᱣᱟᱜ ᱵᱚᱸᱜᱟ ᱵᱩᱨᱩ ᱛᱟᱵᱚᱱᱟ᱾ ᱚᱱᱟ ᱡᱮᱢᱚᱱ ᱫᱤᱠᱩ ᱠᱚ ᱵᱚᱸᱜᱟ ᱵᱩᱨᱩᱜ ᱠᱟᱱᱟ, ᱟᱨ ᱟᱵᱚ ᱥᱟᱱᱛᱟᱲ ᱦᱚᱲᱟᱜ ᱠᱚᱫᱚ ᱛᱤᱦᱤᱧ ᱢᱟᱜᱽ ᱠᱩᱱᱟᱹᱢᱤ ᱨᱮ ᱵᱤᱫᱩ ᱪᱟᱸᱫᱟᱱ ᱵᱚᱸᱜᱟ ᱵᱩᱨᱩ ᱠᱟᱱ ᱛᱟᱵᱚᱱ ᱜᱮᱭᱟ ᱟᱵᱚᱣᱟᱜ ᱫᱚ᱾ ᱟᱨ ᱱᱩᱭ ᱫᱚ ᱵᱤᱫᱩ ᱪᱟᱸᱫᱟᱱ ᱫᱚ ᱟᱵᱚ ᱚᱞ ᱠᱩᱱᱟᱹᱢᱤ ᱦᱤᱞᱳᱜ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱵᱚᱱ ᱵᱚᱸᱜᱟᱜ ᱠᱟᱱᱟ᱾ ᱟᱨ ᱟᱞᱮ ᱫᱚ ᱱᱚᱣᱟ ᱮᱸᱫᱮᱴᱟᱹᱲᱤ ᱨᱮ ᱵᱤᱫᱩ ᱪᱟᱸᱫᱟᱱ ᱥᱳᱥᱟᱭᱴᱤ ᱢᱤᱫᱴᱤᱡ ᱞᱮ ᱵᱮᱨᱮᱫ ᱨᱟᱠᱟᱵ ᱟᱠᱟᱫᱟ᱾ ᱟᱫᱚ ᱚᱱᱟ ᱦᱤᱥᱟᱹᱵ ᱠᱟᱭᱛᱮ ᱱᱚᱣᱟ ᱠᱚᱨᱪᱮ ᱠᱟᱥᱤᱰᱤ, ᱢᱟᱨᱮᱰᱤ, ᱜᱩᱲᱤᱰᱤ, ᱚᱱᱛᱮ ᱥᱟᱢᱫᱟᱴᱟᱹᱲᱤ, ᱱᱚᱛᱮ ᱥᱤᱫᱷᱟᱴᱟᱹᱲᱤ, ᱱᱚᱣᱟ ᱟᱲᱮ ᱴᱚᱴᱷᱟ ᱠᱚᱨᱮᱱ ᱡᱚᱛᱚ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱪᱮᱸᱜᱷᱟ ᱠᱚ ᱞᱟᱹᱜᱤᱫ ᱛᱮ ᱡᱮ ᱟᱵᱚ ᱥᱟᱱᱛᱟᱲ ᱥᱮ ᱟᱹᱫᱤᱵᱟᱹᱥᱤ ᱦᱚᱲ ᱠᱚ ᱡᱮ ᱟᱵᱚᱨᱮᱱ ᱚᱱᱚᱞ ᱵᱚᱸᱜᱟ ᱫᱚ ᱚᱠᱚᱭ ᱠᱟᱱᱟᱭ, ᱟᱫᱚ ᱱᱩᱠᱩ ᱠᱚ ᱪᱮᱸᱜᱷᱟ ᱪᱮᱛᱚᱱᱟ ᱞᱟᱹᱜᱤᱫ ᱛᱮᱜᱮ ᱵᱤᱫᱩ ᱪᱟᱸᱫᱟᱱ ᱥᱳᱥᱟᱭᱴᱤᱭᱮ ᱠᱩᱨᱩᱢᱩᱴᱩ ᱟᱠᱟᱫᱟᱭ ᱡᱮ ᱱᱩᱭ ᱟᱵᱚᱨᱮᱱ ᱫᱚ ᱵᱷᱮᱜᱟᱨ ᱛᱮᱜᱮ ᱟᱵᱚᱨᱮᱱ ᱚᱱᱚᱞ ᱵᱚᱸᱜᱟ ᱫᱚ ᱱᱩᱭ ᱜᱮ ᱠᱟᱱ ᱛᱟᱵᱚᱱᱟᱭ ᱟᱵᱚᱨᱮᱱ ᱫᱚ ᱚᱱᱚᱞ ᱵᱚᱸᱜᱟ᱾ ᱟᱫᱚ ᱚᱱᱟ ᱠᱷᱟᱹᱛᱤᱨ ᱛᱮᱜᱮ ᱢᱟᱹᱭ ᱛᱟᱠᱚ, ᱵᱤᱴᱤ ᱛᱟᱠᱚ, ᱠᱟᱹᱴᱤᱡ ᱠᱟᱹᱴᱤᱡ ᱫᱟᱹᱭ ᱫᱟᱫᱟ ᱛᱟᱠᱚ ᱟᱞᱮ ᱫᱚᱞᱮ ᱩᱫᱩᱜ ᱟᱠᱚ ᱠᱟᱱᱟ᱾ ᱚᱱᱟ ᱠᱟᱭᱛᱮ ᱱᱚᱣᱟ ᱮᱸᱫᱮᱴᱟᱹᱲᱤ ᱨᱮ ᱥᱳᱥᱟᱭᱴᱤ ᱯᱟᱦᱴᱟ ᱠᱷᱚᱱ ᱚᱸᱰᱮᱞᱮ ᱵᱚᱸᱜᱟ ᱵᱩᱨᱩ ᱦᱚᱪᱚᱭᱮᱫ ᱠᱚᱣᱟ᱾ ᱡᱚᱦᱟᱨ ᱜᱮ, ᱤᱧᱟᱹᱜ ᱧᱩᱛᱩᱢ ᱪᱳᱭᱛᱚᱱᱱᱚ ᱢᱟᱱᱰᱤ᱾ ᱛᱚ ᱴᱷᱤᱠ ᱜᱮᱭᱟ, ᱟᱸᱡᱚᱢ ᱠᱮᱫ ᱛᱟᱵᱚᱱᱟᱯᱮ ᱡᱮ ᱥᱟᱱᱛᱟᱲ ᱠᱚᱨᱮᱱᱟᱜ ᱵᱚᱸᱜᱟ ᱵᱩᱨᱩ ᱫᱚ ᱟᱵᱚᱣᱟᱜ ᱫᱚ ᱦᱤᱲᱤᱧ ᱠᱟᱫᱟ ᱵᱚᱱ, ᱛᱚ ᱱᱚᱣᱟ ᱜᱮ ᱵᱟᱭ ᱵᱟᱭ ᱛᱮ ᱡᱤᱣᱮᱫ ᱵᱮᱨᱮᱫ ᱦᱩᱭᱩᱜ ᱛᱟᱵᱚᱱᱟ᱾ ᱛᱚ ᱫᱮᱞᱟ ᱵᱚᱱ ᱧᱮᱞᱮ ᱠᱟᱱᱟ ᱵᱚᱱ ᱱᱚᱣᱟ ᱥᱩᱨ ᱨᱮ ᱟᱨ ᱢᱤᱫᱴᱮᱱ ᱜᱚᱢᱠᱮ ᱢᱮᱱᱟᱭᱟ, ᱛᱚ ᱩᱱᱤ ᱦᱚᱸ ᱵᱟᱨ ᱯᱮ ᱠᱟᱛᱷᱟ ᱵᱚᱱ ᱨᱚᱲ ᱦᱚᱪᱚᱭᱮᱭᱟ᱾ ᱩᱯᱨᱩᱢ ᱞᱟᱹᱭ ᱛᱟᱵᱮᱱ᱾ ᱟᱹᱞᱤᱧ ᱠᱟᱞᱤᱪᱚᱨᱚᱱ ᱦᱟᱸᱥᱫᱟ, ᱟᱹᱛᱩ ᱛᱟᱹᱞᱤᱧ ᱫᱚ ᱢᱟᱲᱟᱢᱩ, ᱴᱚᱞᱟ ᱥᱟᱢᱫᱟᱴᱟᱲᱤ᱾ ᱟᱫᱚ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱨᱮ ᱠᱚᱢᱤᱴᱤ ᱨᱮ ᱟᱹᱞᱤᱧ ᱦᱚᱸ ᱥᱮᱞᱮᱫ ᱢᱮᱱᱟᱜ ᱞᱤᱧᱟ᱾ ᱟᱨ ᱵᱚᱸᱜᱟ ᱵᱩᱨᱩ ᱢᱟᱱᱮ ᱟᱹᱰᱤ ᱫᱤᱱ ᱠᱷᱚᱱ ᱜᱮ ᱞᱮ ᱠᱩᱨᱩᱢᱩᱴᱩ ᱠᱟᱫᱟ, ᱵᱟᱝ ᱫᱚ ᱵᱚᱸᱜᱟ ᱵᱩᱨᱩ ᱵᱚᱱ ᱫᱮᱵᱟ ᱥᱮᱵᱟ ᱠᱚᱢᱟ, ᱱᱤᱝᱠᱟ ᱱᱤᱝᱠᱟᱛᱮ ᱡᱚᱛᱚ ᱵᱟᱹᱜᱤ ᱤᱫᱤᱜ ᱠᱟᱱᱟ᱾ ᱟᱫᱚ ᱚᱱᱟ ᱠᱟᱭᱛᱮ ᱟᱹᱰᱤ ᱫᱤᱱ ᱠᱷᱚᱱ ᱜᱮ ᱦᱟᱸᱜ ᱞᱮ ᱠᱩᱨᱩᱢᱩᱴᱩ ᱠᱟᱫᱟ, ᱡᱟᱛᱮ ᱱᱚᱣᱟ ᱟᱲᱮ ᱯᱟᱥᱮ ᱨᱮᱱ ᱴᱚᱴᱷᱟ ᱠᱚᱨᱮᱱ ᱦᱚᱲ ᱠᱚ ᱢᱮᱱᱟᱜ ᱠᱚᱣᱟ, ᱟᱫᱚ ᱩᱱᱠᱩ ᱡᱚᱛᱚ ᱜᱚᱲᱚ ᱥᱚᱯᱚᱦᱚᱫ ᱠᱟᱭᱛᱮ ᱞᱮ ᱠᱟᱹᱢᱤ ᱞᱮ ᱞᱟᱜᱟᱣ ᱠᱟᱱᱟ᱾ ᱱᱚᱰᱮ ᱜᱮᱞᱤᱧ ᱢᱩᱪᱟᱹᱫ ᱮᱫᱟ᱾ ᱡᱚᱦᱟᱨ᱾ ᱛᱚ ᱴᱷᱤᱠ ᱜᱮᱭᱟ, ᱟᱸᱡᱚᱢ ᱠᱮᱫ ᱛᱟᱵᱚᱱᱟᱯᱮ, ᱱᱩᱭ ᱜᱚᱢᱠᱮ ᱦᱚᱸ ᱵᱟᱨ ᱠᱟᱛᱷᱟ ᱟᱸᱡᱚᱢᱟᱜ ᱵᱚᱱᱟ᱾ ᱛᱚ ᱤᱧ ᱦᱚᱸ ᱱᱚᱣᱟ ᱜᱤᱧ ᱢᱮᱱ ᱠᱷᱚᱡᱚᱜᱼᱟ ᱡᱮ ᱥᱟᱱᱛᱟᱲ ᱫᱚ ᱪᱤᱨᱜᱟᱹᱞᱚᱜ ᱛᱟᱵᱚᱱ ᱯᱮ, ᱟᱨ ᱫᱚ ᱥᱟᱱᱛᱟᱲ ᱡᱟᱹᱯᱤᱫ ᱫᱚ ᱛᱟᱦᱮᱱᱟ᱾ ᱪᱮᱫᱟᱜ ᱥᱮ ᱡᱚᱛᱚᱱᱟᱜ ᱛᱮ ᱫᱤᱠᱩ ᱯᱩᱥᱤ ᱠᱚ ᱛᱟᱭᱱᱚᱢᱮᱫ ᱵᱚᱱᱟ, ᱟᱨ ᱥᱟᱱᱛᱟᱲ ᱦᱚᱸ ᱟᱵᱚ ᱚᱠᱟᱴᱟᱜ ᱛᱮᱦᱚᱸ ᱠᱚᱢᱤ ᱵᱟᱵᱚᱱ ᱛᱟᱦᱮᱱᱟ᱾ ᱛᱚ ᱱᱚᱣᱟ ᱠᱚ ᱠᱟᱛᱷᱟ ᱢᱮᱱ ᱠᱟᱛᱮ ᱜᱮ ᱫᱮᱞᱟ ᱵᱚᱱ ᱢᱩᱪᱟᱹᱫ ᱛᱟᱵᱚᱱᱟᱹᱧ᱾ ᱡᱚᱦᱟᱨ ᱜᱮ᱾